ᱡᱷᱟᱲᱜᱨᱟᱢ ᱡᱮᱞᱟ ᱨᱮ ᱢᱮᱱᱟᱜ ᱢᱩᱨᱟᱨᱤ ᱪᱟᱸᱜᱟ ᱥᱮᱢᱞᱮᱫ ᱨᱤᱱᱤᱡ ᱥᱩᱛᱨᱮᱛ ᱜᱚᱢᱠᱮ ᱵᱚᱱ ᱧᱟᱢ ᱟᱠᱟᱫᱮᱭᱟ, ᱢᱚᱱ ᱥᱟᱢᱚᱱᱛᱚ ᱢᱩᱨᱢᱩ ᱜᱚᱢᱠᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱮᱦᱮᱧ ᱱᱚᱜᱼᱚᱭ ᱚᱞᱪᱤᱠᱤ ᱨᱮᱭᱟᱜ 100 ᱥᱮᱨᱢᱟ ᱥᱟᱶᱛᱮ ᱟᱯᱮ ᱱᱚᱣᱟ ᱢᱩᱨᱟᱨᱤ ᱪᱟᱸᱜᱟ ᱥᱮᱢᱞᱮᱫ ᱨᱮᱦᱚᱸ ᱡᱚᱥ ᱚᱞᱪᱤᱠᱤ ᱥᱟᱶᱛᱮ ᱥᱟᱹᱨᱤ ᱫᱷᱚᱨᱚᱢ ᱨᱮᱭᱟᱜ ᱡᱚᱢᱮᱞᱟᱭ ᱯᱮ ᱫᱚᱦᱚ ᱞᱮᱫᱟ᱾ ᱚᱱᱟ ᱞᱮᱠᱟ ᱠᱟᱛᱮ ᱟᱢ ᱫᱚ ᱚᱞᱪᱤᱠᱤ ᱨᱮᱭᱟᱜ ᱮᱛᱚᱦᱚᱵ ᱫᱚ ᱚᱠᱟᱨᱮᱢ ᱥᱮᱬᱟ ᱞᱮᱫᱟ? ᱟᱫᱚ ᱤᱧ ᱫᱚ ᱚᱞᱪᱤᱠᱤ ᱨᱮᱭᱟᱜ ᱮᱦᱚᱵ ᱫᱚ, ᱚᱞᱪᱤᱠᱤ ᱫᱚᱧ ᱪᱮᱫ ᱠᱮᱫᱟ ᱱᱚᱰᱮ ᱵᱮᱞᱯᱟᱦᱟᱲᱤ SC ᱦᱟᱭ ᱥᱠᱩᱞ ᱨᱮ, ᱡᱟᱦᱟᱸ ᱫᱚ ᱱᱤᱛᱚᱜ ᱦᱚᱸ ᱠᱟᱞᱤᱯᱚᱫᱚ ᱴᱩᱰᱩ ᱜᱚᱢᱠᱮ, ᱢᱤᱫ ᱠᱟᱛᱷᱟ ᱛᱮ ᱞᱟᱹᱭ ᱜᱟᱱᱚᱜᱼᱟ, ᱱᱩᱭ ᱜᱮ ᱚᱞᱪᱤᱠᱤ ᱤᱧ ᱫᱚᱭ ᱪᱮᱫ ᱠᱟᱣᱫᱤᱧᱟ, ᱱᱩᱭ ᱜᱮ ᱚᱞᱪᱤᱠᱤ ᱯᱟᱥᱱᱟᱣ ᱨᱤᱱᱤᱡ ᱤᱧᱤᱡ ᱜᱩᱨᱩ ᱢᱮᱱᱛᱮ ᱫᱚᱧ ᱢᱚᱱᱮ ᱠᱟᱫᱮᱭᱟ ᱱᱤᱛᱚᱜ ᱦᱟᱹᱵᱤᱡ ᱛᱮ᱾ ᱤᱧ ᱫᱚ ᱚᱱᱟ ᱢᱚᱴᱟᱢᱩᱴᱤ 97-98 ᱥᱟᱞ ᱥᱮᱱ ᱵᱮᱞᱯᱟᱦᱟᱲᱤ SC ᱦᱟᱭ ᱥᱠᱩᱞ ᱨᱮᱜᱮ ᱪᱮᱫ ᱟᱠᱟᱫᱟ᱾ ᱟᱫᱚ ᱤᱧ ᱫᱚ ᱱᱚᱰᱮᱧ ᱧᱮᱞ ᱞᱮᱫᱟ ᱡᱮ ᱡᱟᱢᱵᱚᱱᱤ ᱨᱮ ᱢᱤᱫᱴᱮᱡ ᱥᱯᱳᱨᱴᱥ ᱦᱩᱭᱩᱜ ᱠᱟᱱ ᱛᱟᱦᱮᱱᱟ᱾ ᱥᱯᱳᱨᱴᱥ ᱨᱤᱧ ᱧᱮᱞ ᱮᱫᱟ ᱡᱮ ᱚᱞ ᱢᱮᱱᱟᱜᱼᱟ ᱡᱮ ᱥᱟᱱᱛᱟᱲᱤ ᱯᱟᱹᱨᱥᱤ ᱚᱞᱪᱤᱠᱤ ᱛᱮ ᱚᱞᱚᱜ ᱯᱟᱲᱦᱟᱣ ᱦᱩᱭᱩᱜ ᱠᱟᱱᱟ ᱵᱮᱞᱯᱟᱦᱟᱲᱤ SC ᱦᱟᱭ ᱥᱠᱩᱞ ᱨᱮ᱾ ᱟᱫᱚ ᱚᱱᱟ ᱞᱮᱠᱟ ᱛᱮᱜᱮ ᱚᱸᱰᱮᱧ ᱡᱳᱜᱟᱡᱳᱜᱽ ᱞᱮᱫᱟ ᱟᱨ ᱠᱟᱞᱤᱯᱚᱫᱚ ᱴᱩᱰᱩ ᱜᱚᱢᱠᱮᱧ ᱧᱟᱢ ᱞᱮᱫᱮᱭᱟ᱾ ᱟᱨ ᱩᱱᱤᱜᱮ ᱤᱧ ᱫᱚ ᱚᱞᱪᱤᱠᱤ ᱫᱚᱭ ᱪᱮᱫ ᱠᱟᱣᱫᱤᱧᱟ᱾ ᱚᱞᱪᱤᱠᱤ ᱱᱚᱣᱟ ᱵᱤᱭᱳ ᱛᱟᱞᱟᱛᱮ ᱪᱮᱫᱠᱟ ᱠᱚ ᱥᱮᱪᱮᱫᱚᱜ ᱠᱟᱱᱟ? ᱟᱫᱚ ᱱᱚᱣᱟ ᱥᱮᱪᱮᱫ ᱫᱚ ᱚᱸᱰᱮ ᱡᱚᱠᱷᱚᱱ ᱤᱧ ᱩᱱ ᱫᱚ ᱡᱟᱦᱟᱸ ᱫᱚ ᱛᱟᱦᱮᱸ ᱠᱟᱱᱟ ᱥᱤᱫ ᱥᱟᱠᱟᱢ, ᱢᱟᱱᱮ ᱢᱤᱫᱴᱤᱡ ᱥᱩᱢᱩᱝ ᱦᱟᱹᱴᱤᱧ ᱛᱟᱦᱮᱸ ᱠᱟᱱᱟ, ᱡᱟᱦᱟᱸ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱟᱹᱨᱤ ᱨᱮ ᱡᱟᱦᱟᱸ ᱚᱞ ᱤᱛᱩᱱ ᱵᱤᱱᱤᱰ ᱛᱟᱦᱮᱸ ᱠᱟᱱᱟ, ᱚᱱᱟᱜᱮ ᱛᱟᱦᱮᱸ ᱠᱟᱱᱟ᱾ ᱤᱱᱟᱹ ᱛᱟᱭᱚᱢ ᱚᱸᱰᱮ ᱪᱮᱫ ᱠᱟᱛᱮᱫ ᱱᱚᱣᱟ ᱱᱚᱰᱮᱧ ᱵᱟᱲᱟᱭ ᱞᱮᱫ ᱛᱟᱦᱮᱱᱟ ᱡᱮ ᱢᱩᱨᱟᱹᱨᱤ ᱪᱟᱸᱜᱟ ᱪᱮᱛᱟ ᱱᱚᱰᱮ ᱚᱞᱪᱤᱠᱤ ᱠᱚ ᱯᱟᱲᱦᱟᱣ ᱠᱚ ᱛᱟᱦᱮᱸᱫ᱾ ᱟᱫᱚ ᱩᱱᱨᱮ ᱡᱚᱠᱷᱚᱱ ᱚᱱᱟᱧ ᱵᱟᱰᱟᱭ ᱠᱮᱫᱟ, ᱟᱫᱚ ᱩᱱᱨᱮ ᱤᱧᱤᱧ ᱯᱟᱸᱡᱟ ᱠᱮᱫ ᱠᱚᱣᱟ ᱱᱚᱰᱮ ᱠᱚ ᱡᱟᱦᱟᱸᱭ ᱚᱞᱪᱤᱠᱤ ᱠᱚ ᱪᱟᱨᱪᱟᱣ ᱞᱮᱫ ᱫᱚ᱾ ᱩᱱᱨᱮ ᱤᱧ ᱢᱤᱫᱴᱤᱡ ᱤᱧ ᱧᱟᱢ ᱞᱮᱫᱮᱭᱟ, ᱡᱟᱦᱟᱸ ᱫᱚ ᱢᱤᱫ ᱠᱟᱛᱷᱟ ᱛᱮ ᱱᱤᱛᱚᱜ ᱫᱚ ᱵᱟᱹᱱᱩᱜ ᱟᱠᱟᱫᱮᱭᱟ, ᱜᱩᱨ ᱮᱱᱟᱭ ᱦᱟᱞᱮ ᱜᱮ ᱫᱤᱱ ᱠᱟᱞᱚᱢ, ᱡᱮ ᱥᱤᱱᱟᱹᱛ ᱴᱩᱰᱩ ᱜᱚᱢᱠᱮ᱾ ᱱᱩᱭ ᱥᱟᱞᱟᱜ ᱤᱧ ᱡᱳᱜᱟᱡᱳᱜᱽ ᱠᱮᱫᱟ᱾ ᱟᱨ ᱱᱩᱭ ᱥᱟᱞᱟᱜ ᱡᱳᱜᱟᱡᱳᱜᱽ ᱠᱟᱛᱮ ᱜᱮ ᱟᱞᱮ ᱱᱚᱰᱮ ᱢᱩᱨᱟᱹᱨᱤ ᱪᱟᱸᱜᱟ ᱥᱮᱢᱞᱮᱫ, ᱩᱱᱤᱭᱟᱜ ᱥᱚᱢᱚᱵᱚᱭᱥᱤ ᱠᱚ ᱡᱟᱦᱟᱸᱭ ᱠᱚ ᱛᱟᱦᱮᱸ ᱠᱟᱱᱟ, ᱱᱩᱠᱩ ᱠᱚ ᱟᱛᱮᱫ ᱜᱮ ᱟᱞᱮ ᱱᱚᱰᱮ ᱞᱮ ᱵᱮᱨᱮᱫ ᱠᱮᱫᱟ 2001 ᱥᱟᱞ ᱨᱮ᱾ ᱟᱫᱚ ᱱᱚᱰᱮ ᱩᱱ ᱡᱚᱠᱷᱚᱱ ᱡᱟᱦᱟᱸ ᱞᱮ ᱧᱮᱞ ᱞᱮᱫᱟ, ᱢᱟᱹᱡᱷᱤ ᱠᱚ ᱛᱟᱞᱟ ᱨᱮᱞᱮ ᱩᱫᱽᱜᱟᱹᱣ ᱞᱮᱫ ᱠᱚᱣᱟ, ᱟᱨ ᱚᱱᱟᱨᱮ ᱟᱹᱰᱤ ᱨᱟᱹᱥᱠᱟᱹ ᱮᱵᱚᱝ ᱟᱹᱰᱤ ᱡᱟᱸᱠ ᱡᱚᱢᱚᱠ ᱠᱟᱛᱮ ᱱᱚᱰᱮ ᱱᱚᱣᱟ ᱢᱟ ᱢᱟᱱᱮ ᱦᱟᱲᱟᱢ ᱫᱩᱲᱩᱢ ᱵᱩᱰᱷᱤ ᱮᱨᱟ ᱥᱮ ᱠᱚᱲᱟ ᱜᱤᱫᱽᱨᱟᱹ ᱠᱩᱲᱤ ᱜᱤᱫᱽᱨᱟᱹ, ᱢᱟᱱᱮ ᱱᱚᱝᱠᱟ ᱠᱚ ᱵᱷᱚᱨᱛᱤᱭᱮᱱᱟ ᱥᱮ ᱱᱚᱝᱠᱟ ᱚᱞᱪᱤᱠᱤ ᱞᱮ ᱯᱟᱲᱦᱟᱣ ᱠᱮᱫ ᱠᱚᱣᱟ ᱫᱚ ᱥᱮ ᱠᱚ ᱥᱮᱬᱟ ᱠᱮᱫ ᱫᱚ ᱱᱚᱰᱮ᱾ ᱟᱞᱮ ᱩᱱ ᱡᱚᱠᱷᱚᱱ ᱱᱚᱣᱟ ᱮᱨᱤᱭᱟ ᱨᱮ ᱢᱟᱱᱮ ᱢᱟᱪᱮᱫ ᱨᱮᱦᱚᱸ ᱞᱮ ᱚᱵᱷᱟᱵᱽ ᱞᱮ ᱯᱟᱲᱟᱣ ᱜᱚᱫ ᱞᱮᱱᱟ, ᱡᱮ ᱡᱮ ᱡᱟᱦᱟᱸᱭ ᱠᱚ ᱚᱞᱪᱤᱠᱤ ᱠᱚ ᱵᱟᱰᱟᱭᱟ ᱚᱠᱚᱭ, ᱚᱱᱠᱟᱛᱮ ᱟᱹᱰᱤ ᱩᱥᱛᱟᱹᱭ ᱜᱤᱫᱽᱨᱟᱹ, ᱢᱟᱱᱮ ᱩᱱ ᱥᱚᱢᱚᱭ ᱪᱮᱫ ᱤᱧ ᱞᱟᱹᱭᱟ, ᱚᱱᱟ ᱥᱚᱢᱚᱭ ᱨᱮᱜᱮ 250-300 ᱴᱤ ᱜᱤᱫᱽᱨᱟᱹ ᱟᱞᱮ ᱢᱟᱱᱮ ᱠᱚᱭᱮᱠ ᱵᱚᱪᱷᱚᱨ ᱞᱮ ᱫᱷᱩᱨᱭᱟᱹ ᱞᱮ ᱯᱟᱲᱦᱟᱣ ᱞᱮᱫ ᱠᱚᱣᱟ᱾ ᱢᱟᱱᱮ ᱤᱝᱨᱮᱡᱤ ᱢᱟᱱᱮ 1 ᱥᱟᱞ ᱠᱷᱚᱱᱟᱜ ᱦᱩᱭᱩᱜᱼᱟ, ᱢᱟᱱᱮ 5-6 ᱥᱟᱞ ᱦᱟᱹᱵᱤᱡ᱾ ᱢᱟᱱᱮ ᱯᱨᱚᱛᱤ ᱵᱚᱪᱷᱚᱨ ᱜᱮ ᱱᱚᱜᱼᱚ ᱱᱚᱝᱠᱟ ᱦᱟᱲᱟᱢ, ᱫᱩᱲᱩᱢ, ᱵᱩᱰᱷᱤ, ᱮᱨᱟ ᱡᱷᱚᱛᱚ ᱚᱞᱚᱜ ᱵᱟᱲᱟᱭ ᱠᱚ ᱵᱟᱝ ᱵᱟᱲᱟᱭ ᱠᱚ ᱡᱷᱚᱛᱚ ᱠᱚ ᱱᱚᱜᱼᱚ ᱱᱚᱝᱠᱟ ᱚᱠᱛᱚ ᱞᱮ ᱪᱮᱫ ᱞᱮᱫ ᱠᱚᱣᱟ ᱱᱚᱰᱮ ᱠᱚ ᱪᱮᱫ ᱟᱠᱟᱱᱟ᱾ ᱦᱮᱸ, ᱜᱚᱢᱠᱮ, ᱜᱩᱨᱩ ᱜᱚᱢᱠᱮ ᱡᱟᱱᱟᱢ ᱢᱟᱦᱟ ᱫᱚ ᱟᱯᱮ ᱛᱤᱥ ᱯᱮ ᱯᱟᱞᱟᱣ ᱟᱹᱜᱩᱭᱮᱫᱟ? ᱟᱫᱚ ᱱᱚᱣᱟ ᱫᱚ ᱡᱟᱦᱟᱸ ᱟᱞᱮ 2001 ᱥᱟᱞ ᱠᱷᱚᱱᱟᱜ ᱜᱮ, ᱡᱟᱦᱟᱸ ᱫᱚ 21ᱥᱮ ᱯᱷᱮᱵᱽᱨᱩᱣᱟᱨᱤ, ᱤᱱᱟᱹ ᱛᱟᱭᱚᱢ 5ᱮ ᱢᱮ, ᱚᱱᱮ ᱡᱮᱞᱮ ᱮᱦᱚᱵ ᱟᱠᱟᱫ ᱫᱚ 5ᱮ ᱢᱮ ᱜᱮ, ᱱᱚᱣᱟ 5ᱮ ᱢᱮ ᱜᱮ ᱟᱞᱮ ᱫᱚᱞᱮ ᱢᱟᱱᱟᱣ ᱵᱟᱛᱟᱣ ᱟᱹᱜᱩᱭᱮᱫᱟ᱾ ᱡᱟᱦᱟᱸ ᱫᱚ, ᱡᱟᱦᱟᱸ ᱟᱞᱮ ᱨᱮᱠᱚᱨᱰ ᱨᱮᱞᱮ ᱵᱟᱲᱟᱭ ᱟᱠᱟᱫᱟ ᱡᱮ ᱯᱚᱥᱪᱤᱢ ᱵᱟᱝᱞᱟ ᱥᱮᱢᱞᱮᱫᱟᱜ ᱞᱮᱠᱟᱛᱮ ᱥᱮ ᱡᱟᱦᱟᱸ ᱫᱚ ᱵᱮᱛᱠᱩᱸᱫᱽᱨᱤ ᱵᱤᱨᱫᱟᱹᱜᱟᱲ ᱰᱟᱹᱦᱤ ᱨᱮ ᱡᱟᱦᱟᱸ ᱫᱚ ᱢᱤᱫ ᱡᱚᱢᱮᱞᱟ ᱦᱩᱭ ᱞᱮᱱ ᱫᱚ 19, 20, 21 ᱯᱷᱮᱵᱽᱨᱩᱣᱟᱨᱤ 1977 ᱥᱟᱞ ᱨᱮ, ᱡᱟᱦᱟᱸ ᱫᱚ ᱱᱤᱛᱚᱜ ᱦᱚᱸ ᱵᱟᱰᱟᱭᱚᱜ ᱠᱟᱱᱟ ᱥᱮ ᱧᱮᱞᱚᱜᱚᱜ ᱠᱟᱱᱟ, ᱚᱱᱟ ᱨᱮᱡᱩᱞᱮᱥᱚᱱ ᱨᱮ, ᱨᱮᱡᱩᱞᱮᱥᱚᱱ ᱠᱚ ᱦᱟᱛᱟᱣ ᱞᱮᱫᱟ᱾ ᱮᱵᱚᱝ ᱚᱱᱟ ᱫᱚ ᱜᱩᱨᱩ ᱵᱟᱵᱟ ᱢᱚᱪᱟ ᱠᱟᱛᱷᱟ ᱠᱷᱚᱱ ᱜᱮ ᱚᱱᱟ ᱫᱚᱠᱚ ᱚᱞ ᱛᱚᱞ ᱫᱚᱦᱚ ᱞᱮᱫ ᱛᱟᱦᱮᱸᱫ 5ᱮ ᱢᱮ ᱢᱮᱱᱛᱮ᱾ ᱟᱫᱚ ᱚᱱᱟ ᱢᱮᱱᱛᱮ ᱜᱮ ᱟᱞᱮ ᱫᱚ 5ᱮ ᱢᱮ ᱜᱮᱞᱮ ᱢᱟᱱᱟᱣ ᱟᱹᱜᱩᱭᱮᱫᱟ᱾ ᱚᱞᱪᱤᱠᱤ ᱨᱮᱭᱟᱜ ᱪᱷᱟᱨᱟᱣ ᱯᱟᱥᱱᱟᱣ ᱪᱮᱫ ᱞᱮᱠᱟᱢ ᱧᱮᱞ ᱧᱟᱢ ᱮᱫᱟ? ᱟᱫᱚ ᱱᱚᱣᱟ ᱱᱤᱛᱚᱜ ᱧᱮᱞᱚᱜ ᱠᱟᱱᱟ, ᱱᱤᱛᱚᱜ ᱫᱚ ᱟᱹᱛᱩ ᱫᱤᱥᱚᱢ ᱨᱮᱫᱚ ᱩᱱᱟᱹᱜ ᱞᱮᱠᱟ ᱛᱮᱫᱚ ᱡᱮ ᱮᱱᱟᱝ ᱡᱟᱦᱟᱸ ᱞᱮᱠᱟ ᱧᱮᱞᱚᱜ ᱠᱟᱱ ᱛᱟᱦᱮᱸᱫᱼᱟ ᱡᱮ ᱦᱮᱸ, ᱚᱞᱚᱜ ᱯᱟᱲᱦᱟᱣ ᱦᱚᱲ, ᱵᱟᱝ ᱯᱟᱲᱦᱟᱣ ᱦᱚᱲ, ᱡᱮ ᱥᱟᱹᱨᱤᱜᱮ ᱚᱞᱪᱤᱠᱤ ᱛᱟᱞᱟᱛᱮ ᱟᱵᱚ ᱵᱚᱱ ᱢᱤᱫᱚᱜᱼᱟ, ᱚᱞᱪᱤᱠᱤ ᱥᱮᱬᱟ ᱛᱮᱜᱮ ᱦᱩᱭᱩᱜ ᱛᱟᱵᱚᱱᱟ, ᱚᱞᱚᱜ ᱯᱟᱲᱦᱟᱜ ᱟᱵᱚᱱ ᱚᱞᱪᱤᱠᱤ ᱛᱮ᱾ ᱟᱫᱚ ᱱᱤᱛᱚᱜ ᱫᱚ ᱠᱤᱱᱛᱩ ᱚᱱᱠᱟ ᱫᱚ ᱵᱟᱝ ᱧᱮᱞᱚᱜ ᱠᱟᱱᱟ᱾ ᱱᱤᱛᱚᱜ ᱫᱚ ᱡᱟᱦᱟᱸ ᱱᱩᱠᱩ ᱡᱟᱦᱟᱸᱭ ᱜᱤᱫᱽᱨᱟᱹ ᱠᱚ ᱯᱟᱲᱦᱟᱜ ᱠᱟᱱ ᱫᱚ ᱥᱠᱩᱞ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ, ᱱᱩᱜᱼᱩ ᱱᱩᱠᱩ ᱠᱚ ᱛᱟᱞᱟ ᱨᱮᱜᱮ ᱪᱚᱨᱪᱟ ᱪᱟᱞᱟᱜ ᱠᱟᱱᱟ᱾ ᱱᱤᱛᱚᱜ ᱫᱚ ᱟᱹᱛᱩ ᱫᱤᱥᱚᱢ ᱨᱮᱫᱚ ᱱᱚᱣᱟ ᱨᱮᱱᱟᱜ ᱫᱚ ᱩᱱᱟᱹᱜ ᱦᱟᱞᱚᱛ ᱫᱚ ᱵᱟᱹᱱᱩᱜᱼᱟ᱾ ᱮᱱᱛᱮ ᱨᱮᱦᱚᱸ ᱟᱞᱮ ᱞᱮ ᱨᱤᱠᱟᱹ ᱠᱟᱫᱟ ᱱᱚᱣᱟ ᱢᱩᱨᱟᱹᱨᱤ ᱪᱟᱸᱜᱟ ᱥᱮᱢᱞᱮᱫ ᱠᱷᱚᱱ ᱟᱛᱳ ᱟᱛᱳ ᱥᱮᱱ ᱠᱟᱛᱮ ᱢᱟᱹᱡᱷᱤ ᱵᱟᱵᱟ ᱠᱚ ᱛᱟᱞᱟᱨᱮ ᱯᱨᱚᱪᱟᱨ ᱠᱟᱛᱮ ᱡᱮ ᱚᱞᱪᱤᱠᱤ ᱪᱮᱫᱟᱜ ᱵᱚᱱ ᱪᱮᱫᱚᱜᱼᱟ, ᱥᱟᱱᱛᱟᱲᱤ ᱯᱟᱹᱨᱥᱤ ᱛᱟᱞᱟᱛᱮ ᱪᱮᱫᱟᱜ ᱵᱚᱱ ᱚᱞᱚᱜ ᱯᱟᱲᱦᱟᱜᱼᱟ, ᱱᱚᱣᱟ ᱨᱮᱱᱟᱜ ᱟᱞᱮ ᱞᱮ ᱞᱟᱹᱭ ᱵᱩᱡᱷᱟᱹᱣ ᱠᱮᱫ ᱨᱮᱦᱚᱸ ᱱᱚᱣᱟᱛᱮ ᱠᱤᱪᱷᱩ ᱟᱞᱮ ᱫᱚ ᱟᱹᱰᱤᱴᱟ ᱢᱟᱱᱮ ᱠᱟᱹᱢᱤ ᱜᱚᱲᱚᱜ ᱠᱟᱱᱟ, ᱢᱟᱱᱮ ᱠᱟᱹᱢᱤ ᱜᱟᱱᱚᱜ ᱠᱟᱱᱟ, ᱢᱮᱱᱫᱚ ᱚᱞᱪᱤᱠᱤ ᱪᱷᱟᱨᱟᱜ ᱠᱟᱱᱟ᱾ ᱟᱨᱦᱚᱸ ᱫᱚᱥᱨᱟ ᱠᱟᱨᱛᱮ ᱟᱛᱳ ᱚᱲᱟᱜ ᱦᱚᱲᱞᱮ ᱡᱟᱜᱟᱣ ᱟᱠᱟᱫ ᱠᱚᱣᱟ, ᱢᱟᱱᱮ ᱠᱚ ᱮᱵᱷᱮᱱ ᱟᱠᱟᱱᱟ ᱮᱵᱚᱝ ᱞᱟᱹᱠᱛᱤ ᱠᱚ ᱢᱚᱱᱮ ᱟᱠᱟᱫᱼᱟ᱾ ᱟᱪᱪᱷᱟ, ᱱᱩᱠᱩ ᱡᱟᱦᱟᱸ ᱚᱞᱪᱤᱠᱤ ᱠᱚ ᱵᱤᱨᱳᱫ ᱠᱟᱜᱼᱟ, ᱱᱤᱛᱚᱜ ᱩᱱᱠᱩ ᱤᱫᱤ ᱠᱟᱛᱮ ᱪᱮᱫ ᱮᱢ ᱞᱟᱹᱭᱟ? ᱱᱤᱛᱚᱜ ᱦᱚᱸᱠᱚ ᱵᱤᱨᱳᱫ ᱤᱫᱤᱭᱮᱫ ᱜᱮᱭᱟ᱾ ᱟᱫᱚ ᱱᱩᱠᱩ ᱫᱚ ᱡᱟᱦᱟᱸ ᱫᱚ ᱢᱤᱫᱴᱤᱡ ᱠᱟᱛᱷᱟ ᱦᱩᱭᱩᱜ ᱠᱟᱱᱟ, ᱡᱟᱦᱟᱸ ᱫᱚ ᱱᱤᱛᱚᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱹᱨᱤ ᱨᱮ, ᱡᱟᱦᱟᱸ ᱫᱚ ᱯᱚᱪᱷᱤᱢ ᱵᱟᱝᱞᱟ ᱯᱚᱱᱚᱛ ᱨᱮᱜᱮᱧ ᱞᱟᱹᱭᱟ, ᱡᱟᱦᱟᱸ ᱫᱚ ᱚᱞ ᱤᱛᱩᱱ ᱵᱤᱱᱤᱰ ᱠᱚ ᱢᱮᱛᱟᱜ ᱠᱟᱱ ᱫᱚ, ᱤᱧ ᱫᱩᱧ ᱟᱥᱚᱜᱼᱟ ᱱᱩᱜᱼᱩ ᱱᱩᱠᱩ ᱚᱞ ᱤᱛᱩᱱ ᱵᱤᱱᱤᱰ ᱮᱱᱟᱝ ᱡᱟᱦᱟᱸ ᱛᱟᱦᱮᱸ ᱠᱟᱱᱟ ᱢᱤᱫ ᱢᱤᱫᱴᱟᱝ ᱜᱮ ᱚᱞ ᱤᱛᱩᱱ ᱵᱤᱱᱤᱰ᱾ ᱱᱤᱛᱚᱜ ᱜᱮ ᱚᱱᱟ ᱡᱟᱦᱟᱸ ᱫᱷᱟᱯᱮ ᱫᱷᱟᱯᱮ PPCC DC ᱡᱟᱦᱟᱸ ᱫᱚ ᱪᱟᱞᱟᱜ ᱠᱟᱱᱟ ᱚᱞᱚᱜ ᱯᱟᱲᱦᱟᱣ ᱦᱚᱨᱟ ᱨᱮ ᱥᱮᱢᱞᱮᱫ ᱛᱟᱹᱨᱤ ᱨᱮ, ᱟᱫᱚ ᱩᱱᱠᱩ ᱠᱚᱫᱚ ᱯᱟᱞᱮᱱ ᱱᱚᱜᱼᱚ ᱱᱚᱣᱟ ᱚᱞ ᱤᱛᱩᱱ ᱟᱥᱲᱟ ᱨᱮ ᱫᱚ ᱵᱟᱝ ᱠᱚ ᱥᱮᱴᱮᱨ ᱟᱠᱟᱱᱟ᱾ ᱪᱮᱫᱟᱜ ᱤᱧ ᱢᱮᱱᱟ, ᱢᱟᱱᱮ ᱩᱱᱠᱩ ᱡᱟᱦᱟᱸ ᱟᱹᱲᱟᱹ ᱠᱚ ᱜᱟᱜ ᱨᱮ ᱜᱟᱵᱟᱱ ᱨᱮ ᱡᱟᱦᱟᱸ ᱞᱮᱠᱟ ᱚᱡᱮ ᱠᱚᱠᱚ ᱫᱮᱠᱷᱟᱣ ᱮᱫᱟ, ᱢᱮᱱᱠᱷᱟᱱ ᱩᱱᱠᱩ ᱫᱚ ᱱᱚᱜᱼᱚᱭ ᱚᱞ ᱤᱛᱩᱱ ᱟᱥᱲᱟ ᱵᱟᱝ ᱦᱮᱡ ᱠᱟᱛᱮ ᱜᱮ, ᱢᱟᱱᱮ ᱟᱠᱚ ᱞᱮᱠᱟ ᱡᱟᱦᱟᱸ ᱞᱮᱠᱟ ᱠᱟᱛᱮ ᱜᱮ ᱜᱟᱨ ᱠᱚᱠᱚ ᱴᱷᱟᱹᱣᱠᱟᱹ ᱠᱟᱜᱼᱟ ᱟᱨ ᱟᱠᱚ ᱞᱮᱠᱟ ᱛᱮᱜᱮ ᱟᱹᱲᱟᱹ ᱠᱚᱠᱚ ᱵᱮᱱᱟᱣ ᱮᱫᱟ ᱥᱮᱠᱚ ᱡᱚᱯᱲᱟᱣ ᱮᱫᱟ᱾ ᱟᱨ ᱚᱱᱟ ᱞᱮᱠᱟ ᱛᱮᱜᱮ ᱩᱱᱠᱩ ᱫᱚ ᱚᱯᱚᱵᱮᱠᱠᱷᱟ ᱠᱟᱛᱮ ᱚᱱᱟ ᱟᱥᱚᱞᱟᱜ ᱫᱚ ᱵᱟᱝ ᱠᱚ ᱵᱟᱰᱟᱭᱟ᱾ ᱚᱱᱟ ᱠᱷᱟᱹᱛᱤᱨ ᱩᱱᱠᱩ ᱫᱚ ᱟᱫᱚᱧ ᱢᱮᱛᱟ ᱠᱚᱣᱟ ᱡᱮ ᱡᱟᱛᱮ ᱟᱯᱮ ᱫᱚ ᱱᱚᱜᱼᱚ ᱱᱚᱣᱟ ᱚᱞ ᱤᱛᱩᱱ ᱟᱥᱲᱟ ᱨᱮ, ᱢᱟᱱᱮ ᱟᱯᱮ ᱫᱚ ᱯᱟᱹᱴᱷᱩᱣᱟᱹ ᱞᱮᱠᱟᱛᱮ ᱦᱤᱡᱩᱜ ᱯᱮ, ᱱᱚᱰᱮ ᱪᱮᱫ ᱞᱮ ᱛᱟᱵᱚᱱ ᱯᱮ, ᱪᱮᱫ ᱞᱮᱠᱷᱟᱱ ᱜᱮᱯᱮ ᱵᱩᱡᱷᱟᱹᱣ ᱟᱯᱮ ᱚᱞᱪᱤᱠᱤ ᱛᱤᱱᱟᱹᱜ ᱵᱤᱜᱽᱜᱟᱱᱟ ᱵᱟᱝ ᱵᱤᱜᱽᱜᱟᱱᱟ, ᱥᱮ ᱚᱞᱪᱤᱠᱤ ᱛᱮ ᱥᱟᱱᱛᱟᱲᱤ ᱯᱟᱹᱨᱥᱤ ᱥᱮ ᱮᱴᱟᱜ ᱮᱴᱟᱜ ᱯᱟᱹᱨᱥᱤ ᱠᱚᱦᱚᱸ ᱢᱟᱱᱮ ᱚᱞ ᱵᱤᱞ ᱡᱚᱛᱷᱟᱛ ᱥᱟᱺᱦᱤᱡ ᱜᱟᱱᱚᱜ ᱠᱟᱱᱟ ᱥᱮ ᱵᱟᱝᱟ᱾ ᱚᱞᱪᱤᱠᱤ ᱢᱟᱱᱮ ᱜᱮ ᱥᱟᱨᱱᱟ ᱫᱷᱚᱨᱚᱢ ᱨᱮᱭᱟᱜ ᱠᱟᱛᱷᱟ, ᱟᱢ ᱪᱮᱫ ᱮᱢ ᱞᱟᱹᱭᱟ? ᱵᱟᱝ, ᱚᱸᱰᱮ ᱫᱚ ᱜᱩᱨᱩ ᱵᱟᱵᱟ ᱫᱚ ᱱᱚᱣᱟ ᱠᱟᱛᱷᱟ ᱫᱚ ᱵᱟᱭ ᱢᱮᱱ ᱟᱠᱟᱫᱟ ᱡᱮ ᱚᱞᱪᱤᱠᱤ ᱢᱮᱱᱛᱮ ᱫᱚ ᱥᱟᱨᱱᱟ ᱫᱷᱚᱨᱚᱢ ᱨᱮᱱᱟᱜ ᱠᱟᱛᱷᱟ ᱫᱚ ᱵᱟᱹᱱᱩᱜ ᱟᱠᱟᱫᱟ᱾ ᱱᱚᱣᱟ ᱫᱚ ᱟᱵᱚ ᱥᱟᱱᱛᱟᱲ, ᱩᱱᱤ ᱫᱚ ᱢᱮᱱ ᱟᱠᱟᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱱᱚᱰᱮ ᱫᱚ ᱫᱷᱚᱨᱚᱢ ᱨᱮᱱᱟᱜ ᱠᱟᱛᱷᱟᱭ ᱢᱮᱱ ᱟᱠᱟᱫᱟ, ᱡᱮ ᱟᱞᱟᱜᱽ ᱛᱮᱫᱚ ᱮᱴᱟᱜ ᱫᱷᱚᱨᱚᱢ ᱨᱮᱱᱟᱜ ᱠᱟᱛᱷᱟ ᱫᱚ ᱵᱟᱭ ᱢᱮᱱ ᱟᱠᱟᱫᱟ᱾ ᱟᱨ ᱱᱩᱠᱩ ᱡᱟᱦᱟᱸᱭ ᱠᱚ ᱞᱟᱹᱭᱫᱟ ᱦᱟᱱᱟ ᱫᱷᱚᱨᱚᱢ ᱱᱟᱣᱟ ᱫᱷᱚᱨᱚᱢ, ᱢᱮᱱᱠᱷᱟᱱ ᱩᱱᱠᱩ ᱫᱚ ᱟᱥᱚᱞᱟᱜ ᱜᱮ ᱯᱟᱞᱮᱱ᱾ ᱚᱱᱟᱛᱮ ᱩᱱᱠᱩ ᱦᱚᱸᱧ ᱱᱮᱦᱚᱨ ᱟᱠᱚᱣᱟ, ᱡᱟᱦᱟᱸ ᱫᱚ ᱢᱟᱨᱮ ᱦᱤᱛᱟᱹᱞ ᱠᱚ ᱡᱩᱫᱤ ᱢᱮᱱᱟᱜ ᱠᱷᱟᱱ ᱟᱯᱮ ᱠᱚᱴᱷᱮᱱ, ᱟᱨ ᱵᱟᱝ ᱨᱮᱦᱚᱸ ᱠᱟᱹᱡ ᱡᱚᱜᱟᱲ ᱠᱟᱛᱮ ᱧᱮᱞ ᱞᱮᱯᱮ ᱚᱠᱟᱨᱮ ᱚᱱᱟ ᱯᱷᱟᱨᱪᱟ ᱯᱷᱟᱨᱪᱤ ᱥᱟᱺᱦᱤᱡ ᱫᱚᱭ ᱚᱞ ᱟᱠᱟᱫᱟ᱾ ᱟᱨ ᱟᱭᱟᱜ ᱞᱟᱠᱪᱟᱨ ᱥᱮᱨᱮᱧ ᱯᱩᱛᱷᱤ ᱨᱮᱜᱮ ᱱᱤᱭᱟᱹᱴᱟᱜ ᱢᱤᱫᱴᱤᱡ ᱜᱮᱛᱚ ᱢᱮᱱᱟᱜᱼᱟ ᱚᱞ, ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱢᱤᱫᱴᱤᱡ ᱡᱟᱹᱛ, ᱢᱟᱱᱮ ᱥᱟᱱᱛᱟᱲ ᱦᱚᱲᱟᱜ ᱡᱟᱹᱛ ᱨᱮᱱᱟᱜ ᱠᱟᱛᱷᱟᱭ ᱞᱟᱹᱭ ᱟᱠᱟᱫᱟ᱾ ᱜᱩᱨᱩ ᱜᱚᱢᱠᱮ ᱫᱚ ᱚᱠᱟ ᱢᱮᱫ ᱛᱮᱢ ᱧᱮᱞᱮᱭᱟ, ᱫᱷᱚᱨᱚᱢ ᱜᱩᱨᱩ ᱞᱮᱠᱟ ᱠᱟᱛᱮ ᱥᱮ ᱚᱞ ᱜᱩᱨᱩ ᱞᱮᱠᱟ ᱠᱟᱛᱮ? ᱵᱟᱝ, ᱱᱩᱭ ᱫᱚ ᱫᱷᱚᱨᱚᱢ ᱜᱩᱨᱩ ᱫᱚᱭ ᱵᱟᱝ ᱠᱟᱱᱟ, ᱱᱩᱭ ᱫᱚ ᱚᱞ ᱜᱩᱨᱩ ᱜᱮ ᱠᱟᱱᱟᱭ᱾ ᱪᱮᱫᱟᱜ ᱥᱮ ᱡᱩᱫᱤ ᱟᱵᱚ ᱵᱚᱱ ᱧᱮᱞᱟ ᱢᱤᱫᱴᱤᱡ ᱠᱟᱛᱷᱟ, ᱡᱮᱢᱚᱱ ᱨᱟᱢᱫᱟᱥ ᱴᱩᱰᱩ, ᱡᱟᱦᱟᱸ ᱫᱚ ᱯᱳᱭᱞᱳ ᱵᱚᱱ ᱵᱟᱰᱟᱭ ᱫᱟ ᱡᱮ ᱩᱱᱤᱜᱮ ᱟᱵᱚ ᱥᱟᱱᱛᱟᱲᱤ ᱛᱮᱫᱚ, ᱢᱟᱱᱮ ᱥᱟᱱᱛᱟᱲ ᱠᱚᱣᱟᱜ ᱥᱟᱶᱦᱮᱫ ᱨᱮᱱᱟᱜ ᱡᱚᱛᱚᱢ ᱠᱟᱛᱷᱟ ᱚᱞ ᱵᱤᱞ ᱛᱟᱞᱟᱛᱮ ᱫᱚᱦᱚ ᱟᱠᱟᱫᱟ᱾ ᱢᱮᱱᱠᱷᱟᱱ ᱤᱱᱟᱹ ᱛᱟᱭᱚᱢ ᱟᱵᱚ ᱵᱚᱱ ᱧᱮᱞᱟ ᱢᱤᱫ ᱥᱟᱶ ᱛᱮᱜᱮ, ᱢᱤᱫ ᱩᱢᱮᱨ, ᱢᱤᱫ ᱚᱠᱛᱚ ᱨᱮᱜᱮ ᱟᱵᱚ ᱵᱚᱱ ᱧᱮᱞᱟ ᱱᱚᱣᱟ ᱡᱟᱦᱟᱸ ᱯᱚᱪᱷᱤᱢ ᱵᱟᱝᱞᱟ ᱯᱚᱱᱚᱛ ᱨᱮ ᱢᱮᱱᱟᱜ ᱡᱷᱟᱲᱜᱨᱟᱢ ᱡᱮᱞᱟ ᱨᱮ ᱱᱤᱛᱚᱜ ᱠᱟᱢᱟᱨᱵᱟᱸᱫᱤ ᱟᱛᱳ ᱨᱤᱱᱤᱡ ᱥᱟᱹᱫᱷᱩ ᱨᱟᱢᱪᱟᱸᱫᱽ ᱢᱩᱨᱢᱩ ᱠᱚᱵᱤ ᱜᱩᱨᱩ ᱢᱮᱱᱛᱮ ᱡᱟᱦᱟᱸ ᱵᱚᱱ ᱵᱟᱰᱟᱭᱮᱭᱟ᱾ ᱚᱱᱟ ᱥᱟᱶᱛᱮ ᱟᱵᱚ ᱵᱚᱱ ᱧᱮᱞᱟ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱰᱟᱦᱟᱨᱰᱤ ᱟᱛᱳ ᱨᱤᱱᱤᱡ᱾ ᱱᱩᱠᱤᱱ ᱠᱤᱱᱛᱩ ᱚᱱᱟ ᱠᱤᱱ ᱧᱮᱞ ᱞᱮᱫᱟ, ᱠᱷᱮᱨᱣᱟᱞ ᱦᱚᱯᱚᱱ ᱠᱚ ᱟᱵᱚ ᱵᱚᱱ ᱵᱟᱧᱪᱟᱜ ᱠᱷᱟᱱ, ᱟᱵᱚᱣᱟᱜ ᱥᱟᱶᱛᱟ ᱟᱹᱨᱤ ᱡᱩᱫᱤ ᱵᱚᱱ ᱵᱟᱧᱪᱟᱣ ᱠᱷᱟᱱ, ᱞᱟᱭᱼᱞᱟᱠᱪᱟᱨ ᱡᱩᱫᱤ ᱵᱚᱱ ᱵᱟᱧᱪᱟᱣ ᱠᱷᱟᱱ, ᱛᱟᱦᱚᱞᱮ ᱟᱵᱚᱣᱟᱜ ᱫᱚ ᱚᱞ ᱞᱟᱹᱠᱛᱤ ᱢᱮᱱᱟᱜᱼᱟ᱾ ᱪᱮᱫᱟᱜ ᱥᱮ ᱮᱱᱟᱝ ᱨᱟᱢᱫᱟᱥ ᱴᱩᱰᱩ ᱜᱚᱢᱠᱮ ᱦᱚᱸ ᱩᱭᱦᱟᱹᱨ ᱞᱮᱫᱟ ᱟᱵᱚᱣᱟᱜ ᱫᱚ ᱚᱞ ᱵᱮᱞ ᱛᱟᱞᱟᱛᱮ ᱥᱟᱶᱛᱟ ᱨᱮᱱᱟᱜ ᱡᱷᱚᱛᱚ ᱠᱟᱛᱷᱟᱢ ᱚᱞ ᱵᱤᱞ ᱫᱚᱦᱚ ᱦᱚᱴᱚ ᱦᱩᱭᱩᱜᱼᱟ᱾ ᱚᱱᱟ ᱞᱮᱠᱟᱛᱮ ᱱᱩᱠᱤᱱ ᱫᱚ ᱟᱨᱦᱚᱸ ᱠᱟᱹᱡ ᱠᱤᱱ ᱩᱭᱦᱟᱹᱨ ᱞᱮᱱᱟ ᱡᱮ ᱱᱚᱣᱟ ᱫᱚ ᱚᱞ ᱫᱚ ᱞᱟᱹᱠᱛᱤᱜ ᱠᱟᱱ ᱜᱮᱭᱟ, ᱛᱚᱵᱮ ᱱᱤᱡᱚᱥᱥᱚ ᱢᱤᱫᱴᱤᱡ ᱞᱤᱯᱤ ᱫᱚᱨᱠᱟᱨᱚᱜᱼᱟ, ᱡᱮ ᱥᱟᱱᱛᱟᱲᱤ ᱯᱟᱹᱨᱥᱤ ᱨᱮᱱᱟᱜ ᱱᱤᱡᱚᱥᱥᱚ ᱞᱤᱯᱤ ᱪᱮᱫ ᱞᱮᱠᱟ᱾ ᱩᱱ ᱚᱠᱛᱚ ᱩᱱᱠᱩ ᱠᱚ ᱩᱭᱦᱟᱹᱨ ᱞᱮᱫ ᱛᱟᱦᱮᱱᱟ ᱡᱮ ᱮᱴᱟᱜ ᱮᱴᱟᱜ ᱯᱟᱹᱨᱥᱤ ᱠᱚᱛᱮ, ᱮᱴᱟᱜ ᱮᱴᱟᱜ ᱞᱤᱯᱤ ᱠᱚᱛᱮ ᱫᱚ ᱯᱟᱞᱮᱱᱚᱜ ᱡᱮ ᱟᱵᱚᱣᱟᱜ ᱥᱟᱱᱛᱟᱲᱤ ᱯᱟᱹᱨᱥᱤ ᱫᱚ ᱴᱷᱟᱱ ᱢᱟᱱ ᱵᱩᱴᱟᱹ ᱥᱟᱺᱦᱤᱡ ᱫᱚ ᱵᱟᱝ ᱚᱞ ᱨᱟᱠᱟᱵ ᱠᱟᱱᱟ᱾ ᱚᱱᱟ ᱛᱮᱜᱮ ᱩᱱᱠᱤᱱ ᱵᱟᱱᱟᱨ ᱚᱞ ᱜᱩᱨᱩ ᱠᱚᱵᱤ ᱜᱩᱨᱩ ᱵᱟᱱᱟᱨ ᱜᱮᱠᱤᱱ ᱩᱭᱦᱟᱹᱨ ᱞᱮᱫ ᱛᱟᱦᱮᱱᱟ ᱡᱮ ᱟᱵᱚᱣᱟᱜ ᱫᱚ ᱱᱤᱡᱚᱥᱥᱚ ᱪᱤᱠᱤ ᱫᱚᱨᱠᱟᱨᱚᱜ ᱠᱟᱱᱟ ᱥᱮ ᱞᱤᱯᱤ ᱫᱚᱨᱠᱟᱨᱚᱜ ᱠᱟᱱᱟ᱾ ᱟᱨ ᱚᱱᱟ ᱛᱮᱜᱮ ᱟᱵᱚ ᱵᱚᱱ ᱧᱮᱞᱟ ᱥᱟᱹᱫᱷᱩ ᱨᱟᱢᱪᱟᱸᱫᱽ ᱢᱩᱨᱢᱩ ᱦᱚᱸ ᱢᱚᱡᱽ ᱫᱟᱸᱫᱮᱨ ᱟᱸᱠ ᱞᱤᱯᱤ ᱥᱤᱨᱡᱟᱹᱣ ᱞᱮᱫᱼᱟ᱾ ᱟᱨ ᱤᱱᱟᱹ ᱦᱚᱸᱵᱚᱱ ᱧᱮᱞᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱞ ᱪᱤᱠᱤ ᱞᱤᱯᱤ ᱥᱮ ᱚᱞ ᱪᱤᱠᱤ ᱱᱚᱜᱼᱚᱭ ᱪᱤᱠᱤ ᱵᱮᱱᱟᱣ ᱥᱟᱹᱛ ᱟᱠᱟᱫᱟ᱾ ᱱᱚᱜᱼᱚ ᱱᱚᱣᱟ ᱩᱱᱠᱤᱱ ᱠᱤᱱ ᱩᱭᱦᱟᱹᱨ ᱞᱮᱫᱟ᱾ ᱟᱫᱚ ᱤᱧ ᱫᱚ ᱱᱩᱠᱩ ᱫᱚ ᱫᱷᱚᱨᱚᱢ ᱜᱩᱨᱩ ᱢᱮᱱᱛᱮ ᱫᱚ ᱱᱩᱭ ᱫᱚ ᱵᱟᱹᱧ ᱢᱚᱱᱮᱭᱟ, ᱱᱩᱭ ᱫᱚ ᱚᱞ ᱜᱩᱨᱩ ᱜᱮ ᱠᱟᱱᱟᱭ, ᱡᱟᱦᱟᱸ ᱫᱚ ᱱᱤᱛᱚᱜ ᱦᱚᱸ ᱨᱚᱲ ᱨᱮ ᱢᱮᱱᱟᱜᱼᱟ, ᱢᱟᱱᱮ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱢᱟᱱᱮ ᱚᱞ ᱮ ᱵᱮᱱᱟᱣ ᱠᱟᱫᱟ, ᱱᱚᱣᱟ ᱛᱮᱜᱮ ᱟᱵᱚ ᱥᱟᱱᱛᱟᱲᱤ ᱯᱟᱹᱨᱥᱤ ᱫᱚᱵᱚᱱ ᱪᱟᱨᱪᱟ ᱤᱫᱤᱭᱟ, ᱱᱤᱭᱟᱹ ᱛᱮᱜᱮ ᱵᱚᱱ ᱦᱟᱨᱟ ᱵᱩᱨᱩᱜᱼᱟ ᱢᱮᱱᱛᱮ ᱤᱧ ᱫᱚ ᱱᱚᱣᱟ ᱜᱤᱧ ᱢᱚᱱᱮᱭᱟ᱾ ᱥᱟᱱᱛᱟᱲ ᱠᱚᱣᱟᱜ ᱫᱷᱚᱨᱚᱢ ᱫᱚ ᱛᱟᱦᱚᱞᱮ ᱪᱮᱫ ᱠᱟᱱᱟ? ᱟᱫᱚ ᱥᱟᱱᱛᱟᱲ ᱠᱚᱣᱟᱜ ᱫᱷᱚᱨᱚᱢ ᱫᱚ ᱡᱟᱦᱟᱸ ᱱᱤᱛᱚᱜ ᱦᱟᱹᱵᱤᱡ ᱵᱚᱱ ᱟᱸᱡᱚᱢ ᱟᱠᱟᱫᱟ ᱟᱛᱳ ᱚᱲᱟᱜ ᱥᱮ ᱜᱚᱲᱚᱢ ᱵᱟᱵᱟ ᱜᱚᱲᱚᱢ ᱟᱭᱳ ᱠᱚᱴᱷᱮᱱ ᱥᱮ ᱵᱟᱵᱟ ᱛᱟᱠᱚ ᱢᱟᱨᱟᱝ ᱵᱟ ᱦᱚᱯᱚᱱ ᱵᱟ ᱛᱟᱠᱚ, ᱡᱮ ᱟᱵᱚ ᱫᱚ ᱪᱮᱫ ᱞᱮᱠᱟ ᱥᱟᱹᱨᱤ ᱪᱮᱛᱟᱱ ᱨᱮᱜᱮ, ᱟᱵᱚ ᱫᱚ ᱥᱟᱹᱨᱤᱭᱟᱜ ᱥᱟᱹᱨᱭᱟᱹᱲ ᱪᱮᱛᱟᱱ ᱨᱮᱜᱮ ᱱᱤᱛᱚᱜ ᱦᱚᱸ ᱢᱮᱱᱟᱜ ᱟᱠᱟᱫ ᱵᱚᱱᱟ᱾ ᱪᱮᱫ ᱞᱮᱠᱟ ᱟᱵᱚ ᱵᱚᱱ ᱧᱮᱞᱟ, ᱟᱵᱚ ᱡᱩᱫᱤ ᱵᱚᱱ ᱧᱮᱞᱟ ᱥᱮᱛᱟᱜ ᱨᱮ ᱵᱮᱨᱮᱫ ᱛᱚᱨᱟ ᱟᱵᱚᱨᱮᱱ ᱟᱭᱳ ᱦᱚᱲ ᱠᱚ ᱡᱟᱦᱟᱸ ᱫᱚ ᱢᱟᱱᱮ ᱵᱮᱨᱮᱫ ᱛᱚᱨᱟ ᱜᱮ ᱟᱸᱜᱟ ᱦᱟᱹᱴᱤᱧ ᱨᱮ ᱜᱟᱹᱭ ᱜᱩᱨᱤᱡ ᱛᱮ ᱧᱮᱞ ᱫᱩᱣᱟᱹᱨ ᱠᱚ ᱜᱟᱱᱟᱰᱤ ᱠᱚ ᱜᱩᱨᱤᱡᱟ ᱪᱟᱸᱫᱳ ᱞᱮᱠᱟ, ᱚᱸᱰᱮ ᱵᱚᱱ ᱧᱮᱞᱟ ᱢᱟᱱᱮ ᱮᱛᱚᱢ ᱠᱷᱚᱱ ᱠᱚᱸᱭᱮ ᱛᱮᱜᱮ ᱚᱱᱟ ᱫᱚᱠᱚ ᱵᱮᱲᱦᱟᱭ ᱛᱮᱠᱚ ᱟᱹᱪᱩᱨᱟ ᱛᱤ, ᱟᱨ ᱜᱩᱞᱟᱹᱴ ᱜᱮ ᱪᱟᱸᱫᱳ ᱞᱮᱠᱟ ᱠᱚ ᱜᱟᱨᱟ᱾ ᱤᱱᱟᱹ ᱛᱟᱭᱚᱢ ᱟᱵᱚ ᱵᱚᱱ ᱧᱮᱞᱟ ᱡᱟᱦᱟᱸ ᱫᱚ ᱯᱚᱭᱞᱟ ᱢᱟᱜᱽ ᱨᱮ, ᱡᱟᱦᱟᱸ ᱫᱚᱵᱚᱱ ᱪᱟᱹᱥᱤᱵᱟᱹᱥᱤ ᱦᱚᱲ ᱠᱟᱱᱟ ᱵᱚᱱ, ᱪᱟᱥ ᱥᱟᱶᱛᱮ ᱟᱵᱚᱣᱟᱜ ᱥᱟᱹᱜᱟᱹᱭ ᱢᱮᱱᱟᱜ ᱛᱟᱵᱚᱱᱟ ᱟᱹᱫᱤ ᱵᱩᱱᱤᱭᱟᱹᱫᱤ ᱦᱚᱲ᱾ ᱚᱸᱰᱮ ᱵᱚᱱ ᱧᱮᱞᱟ ᱟᱵᱚ ᱱᱩᱠᱩ ᱪᱟᱹᱥᱤᱵᱟᱹᱥᱤ ᱦᱚᱲ ᱡᱟᱦᱟᱸᱭ ᱠᱚ ᱯᱳᱭᱞᱟ ᱟᱠᱷᱟᱱ ᱨᱮ ᱟᱵᱚ ᱟᱠᱷᱟᱱ ᱡᱟᱛᱨᱟᱭ ᱫᱟᱵᱚᱱ, ᱡᱟᱦᱟᱸ ᱫᱚ ᱩᱨᱤᱡ ᱟᱲᱟᱨ ᱟᱛᱮᱫ, ᱡᱟᱦᱟᱸ ᱫᱚ ᱰᱟᱝᱨᱤ ᱱᱟᱦᱮᱞ ᱟᱛᱮ ᱥᱤᱭᱳᱜ ᱵᱚᱱ ᱪᱟᱞᱟᱜᱼᱟ᱾ ᱱᱤᱛᱚᱜ ᱦᱚᱭᱛᱳ ᱵᱤᱜᱽᱜᱟᱱ ᱡᱩᱜᱽ ᱨᱮ ᱵᱟᱹᱱᱩᱜ ᱛᱮ ᱨᱮᱦᱚᱸ, ᱢᱮᱱᱠᱷᱟᱱ ᱵᱚᱱ ᱧᱮᱞ ᱛᱤᱭᱳᱜ ᱟᱠᱟᱫ ᱜᱮᱭᱟ᱾ ᱚᱸᱰᱮ ᱦᱚᱸᱵᱚᱱ ᱧᱮᱞᱟ ᱟᱠᱷᱟᱱ ᱡᱟᱛᱨᱟ ᱨᱮ ᱯᱳᱭᱞᱳ ᱡᱚᱠᱷᱚᱱ ᱟᱠᱷᱟᱱ ᱡᱟᱛᱨᱟᱢ ᱪᱟᱞᱟᱜ ᱫᱚ ᱱᱟᱦᱮᱞ ᱥᱤᱭᱳᱜ ᱟᱛᱮ ᱩᱨᱤᱡ ᱟᱲᱟᱨ ᱟᱛᱮ, ᱚᱸᱰᱮ ᱦᱚᱸᱢ ᱧᱮᱞᱟ ᱩᱱᱤ ᱮᱛᱚᱢ ᱠᱷᱚᱱ ᱠᱚᱸᱭᱮ ᱛᱮᱜᱮ ᱟᱵᱚ ᱵᱚᱱ ᱥᱤ ᱟᱹᱪᱩᱨᱟ᱾ ᱤᱱᱟᱹ ᱛᱟᱭᱚᱢ ᱟᱨᱦᱚᱸ ᱵᱚᱱ ᱧᱮᱞᱟ ᱟᱵᱚᱣᱟᱜ ᱥᱟᱹᱨᱭᱟᱹᱲ ᱡᱟᱦᱟᱸ ᱡᱮᱢᱚᱱ ᱡᱟᱦᱟᱱᱟᱜ ᱨᱮᱜᱮ ᱵᱤᱦᱟᱹ ᱨᱮ, ᱵᱟᱯᱞᱟ ᱨᱮ, ᱡᱟᱦᱟᱸ ᱫᱚ ᱪᱩᱢᱟᱹᱲᱟ, ᱱᱚᱜᱼᱚᱭ ᱡᱮ ᱦᱚᱸ ᱪᱩᱢᱟᱹᱲᱟ ᱠᱚᱫᱚ ᱵᱚᱱ, ᱚᱸᱰᱮ ᱦᱚᱸ ᱮᱛᱚᱢ ᱠᱷᱚᱱ ᱠᱚᱸᱭᱮ ᱛᱮᱜᱮ, ᱵᱟᱦᱟ ᱥᱚᱦᱨᱟᱭ ᱠᱚᱨᱮ ᱜᱟᱹᱭ ᱠᱚᱵᱚᱱ ᱪᱩᱢᱟᱹᱲᱟ ᱠᱚᱣᱟ ᱮᱛᱚᱢ ᱠᱷᱚᱱ ᱠᱚᱸᱭᱮ ᱛᱮᱜᱮ᱾ ᱚᱱᱟ ᱥᱟᱶᱛᱮ ᱟᱵᱚ ᱵᱚᱱ ᱧᱮᱞᱟ ᱡᱟᱦᱟᱸ ᱫᱚ ᱟᱵᱚᱣᱟᱜ ᱞᱟᱠᱪᱟᱨ ᱨᱮᱱᱟᱜ ᱮᱱᱮᱡ ᱥᱮᱨᱮᱧ, ᱫᱚᱝ, ᱞᱟᱜᱽᱲᱮ, ᱡᱟᱦᱟᱱᱟᱜ ᱜᱮᱢ ᱢᱮᱱ, ᱯᱟᱛᱟ ᱯᱚᱨᱚᱵᱽ, ᱚᱸᱰᱮ ᱦᱚᱸᱢ ᱧᱮᱞᱟ ᱟᱵᱚᱨᱮᱱ ᱟᱭᱳ ᱦᱚᱲ ᱠᱚ ᱮᱛᱚᱢ ᱠᱷᱚᱱ ᱠᱚᱸᱭᱮ ᱛᱮᱜᱮ ᱠᱚ, ᱢᱟᱱᱮ ᱠᱚ ᱫᱚᱞᱚᱵ ᱫᱚᱞᱚᱵ ᱠᱚ ᱞᱚᱦᱚᱠ ᱟᱹᱪᱩᱨᱟ᱾ ᱱᱚᱜᱼᱚᱭ ᱡᱮ ᱟᱵᱚ ᱠᱚᱴᱷᱮᱱ ᱥᱟᱹᱨᱭᱟᱹᱲ ᱢᱮᱱᱟᱜᱼᱟ, ᱤᱱᱟᱹ ᱥᱟᱶ ᱥᱟᱶᱛᱮ ᱟᱨᱦᱚᱸ ᱵᱚᱱ ᱧᱮᱞᱟ ᱟᱵᱚᱣᱟᱜ ᱥᱟᱹᱨᱭᱟᱹᱲ ᱱᱚᱝᱠᱟ ᱢᱮᱱᱟᱜᱼᱟ, ᱡᱟᱦᱟᱸ ᱫᱚ ᱯᱟᱹᱛᱭᱟᱹᱣ᱾ ᱟᱵᱚ ᱱᱩᱠᱩ ᱡᱟᱦᱟᱸ ᱥᱮᱛᱟ ᱠᱚᱠᱚ ᱵᱩᱨᱩᱢᱟ, ᱟᱵᱚ ᱡᱩᱫᱤ ᱵᱚᱱ ᱧᱮᱞ ᱠᱚᱣᱟ, ᱩᱱᱠᱩ ᱚᱠᱟ ᱥᱮᱫ ᱠᱟᱛᱮ ᱠᱚ ᱵᱩᱨᱩᱢᱟ, ᱩᱱᱠᱩ ᱦᱚᱸ ᱮᱛᱚᱢ ᱠᱷᱚᱱ ᱠᱚᱸᱭᱮ ᱛᱮᱜᱮ ᱠᱚ ᱯᱤᱴᱤ ᱠᱟᱛᱮ ᱜᱮ ᱵᱩᱨᱩᱢᱟ᱾ ᱚᱱᱟ ᱥᱟᱶᱛᱮ ᱟᱵᱚ ᱵᱚᱱ ᱧᱮᱞᱟ ᱱᱩᱠᱩ ᱡᱟᱦᱟᱸ ᱵᱤᱧ ᱠᱚ, ᱩᱱᱠᱩ ᱵᱤᱧ ᱡᱟᱦᱟᱸᱭ ᱵᱚᱱ ᱧᱮᱞ ᱠᱚᱣᱟ, ᱩᱱᱠᱩ ᱦᱚᱸ ᱟᱵᱚ ᱡᱩᱫᱤ ᱯᱚᱨᱚᱠ ᱠᱟᱛᱮ ᱵᱚᱱ ᱧᱮᱞ ᱠᱚᱣᱟ, ᱩᱱᱠᱩ ᱦᱚᱸ ᱮᱛᱚᱢ ᱠᱷᱚᱱ ᱠᱚᱸᱭᱮ ᱛᱮᱜᱮ ᱢᱟᱱᱮ ᱠᱚ ᱵᱩᱨᱩᱢ ᱯᱤᱴᱤ ᱟᱹᱪᱩᱨᱚᱜ ᱠᱚ, ᱡᱟᱦᱟᱸ ᱫᱚ ᱥᱟᱹᱨᱭᱟᱹᱲ ᱢᱟᱱᱮ ᱥᱟᱹᱨᱤᱭᱟᱜ ᱡᱟᱦᱟᱸ ᱫᱚ ᱫᱷᱟᱹᱨᱛᱤ ᱡᱟᱦᱟᱸ ᱥᱮᱱ ᱛᱮ ᱟᱹᱪᱩᱨᱚᱜ ᱠᱟᱱᱟ᱾ ᱱᱟᱦᱟᱜ ᱡᱟᱦᱟᱸ ᱵᱤᱜᱽᱜᱟᱱ ᱨᱮᱱᱟᱜ ᱠᱟᱛᱷᱟ ᱠᱷᱚᱱ ᱵᱚᱱ ᱵᱟᱰᱟᱭ ᱫᱟ ᱡᱮ ᱵᱤᱜᱽᱜᱟᱱ ᱢᱟ ᱟᱹᱰᱤ ᱛᱟᱭᱱᱚᱢ ᱢᱟᱹᱱᱢᱤ ᱵᱚᱱ ᱥᱤᱨᱡᱟᱹᱣ ᱠᱟᱱ ᱛᱮ ᱟᱹᱰᱤ ᱛᱟᱭᱱᱚᱢ ᱵᱤᱜᱽᱜᱟᱱ ᱠᱚ ᱥᱤᱨᱡᱟᱹᱣ ᱠᱟᱛᱮ ᱩᱱᱠᱩ ᱠᱚ ᱞᱟᱹᱭ ᱫᱟ ᱫᱷᱟᱹᱨᱛᱤ ᱫᱚ ᱡᱚᱡᱚᱢ ᱛᱤ ᱥᱮᱱ ᱠᱷᱚᱱ ᱠᱚᱸᱭᱮ ᱥᱮᱱ, ᱢᱮᱱᱠᱷᱟᱱ ᱟᱵᱚᱨᱮᱱ ᱟᱹᱜᱤᱞ ᱦᱟᱯᱲᱟᱢ ᱠᱚᱫᱚ ᱥᱮᱫᱟᱭ ᱨᱮᱜᱮ ᱠᱚ ᱫᱤᱥᱟᱹ ᱞᱮᱫ ᱛᱟᱦᱮᱱᱟ᱾ ᱤᱱᱟᱹ ᱛᱟᱭᱚᱢ ᱱᱚᱜᱼᱚᱭ ᱡᱟᱦᱟᱸ ᱟᱵᱚ ᱡᱟᱦᱮᱨ ᱜᱟᱲ ᱨᱮ, ᱡᱟᱦᱮᱨ ᱛᱷᱟᱱ ᱨᱮᱵᱚᱱ ᱵᱚᱸᱜᱟᱜ ᱠᱟᱱᱟ ᱵᱚᱱ, ᱵᱩᱨᱩᱜ ᱠᱟᱱᱟ ᱵᱚᱱ, ᱥᱮ ᱯᱟᱨᱤᱵᱟᱨᱤᱠ ᱡᱟᱦᱟᱸ ᱵᱚᱸᱜᱟ ᱵᱩᱨᱩ ᱠᱚ ᱢᱮᱱᱟᱜ ᱠᱟᱱ ᱛᱟᱵᱚᱱ ᱫᱚ, ᱚᱱᱟ ᱠᱚᱨᱮ ᱦᱚᱸ ᱟᱵᱚ ᱵᱚᱱ ᱧᱮᱞᱟ, ᱠᱷᱚᱲ ᱚᱱᱠᱟ ᱛᱮᱜᱮ ᱵᱚᱱ ᱵᱮᱱᱟᱣᱟ, ᱡᱟᱦᱟᱸ ᱫᱚ ᱫᱷᱟᱹᱨᱛᱤ ᱡᱟᱦᱟᱸ ᱥᱮᱫ ᱛᱮ ᱟᱹᱪᱩᱨᱚᱜ ᱠᱟᱱᱟ ᱮᱛᱚᱢ ᱠᱷᱚᱱ ᱠᱚᱸᱭᱮ ᱛᱮ, ᱡᱟᱦᱟᱸ ᱫᱚ ᱟᱹᱜᱤᱞ ᱦᱟᱯᱲᱟᱢ ᱠᱚ ᱟᱵᱚ ᱚᱱᱟ ᱵᱚᱱ ᱧᱮᱞ ᱟᱹᱜᱩ ᱠᱟᱫᱟ ᱟᱨ ᱟᱠᱚ ᱠᱚ ᱵᱟᱰᱟᱭ ᱛᱟᱦᱮᱸᱫ᱾ ᱟᱵᱚ ᱫᱚ ᱥᱟᱹᱨᱤᱭᱟᱜ ᱪᱮᱛᱟᱱ ᱨᱮ ᱫᱚᱲᱚᱢ ᱢᱮᱱᱟᱜ ᱟᱠᱟᱫ ᱵᱚᱱᱟ᱾ ᱟᱨ ᱚᱱᱟ ᱞᱮᱠᱟ ᱛᱮᱜᱮ ᱟᱵᱚ ᱫᱚ ᱱᱤᱛᱚᱜ ᱫᱚ ᱥᱟᱱᱛᱟᱲ ᱠᱚᱣᱟᱜ ᱫᱷᱚᱨᱚᱢ ᱫᱚ ᱥᱟᱹᱨᱤᱭᱟᱜ ᱜᱮ ᱠᱟᱱᱟ᱾ ᱟᱨ ᱱᱤᱭᱟᱹ ᱠᱚᱦᱚᱸ ᱵᱟᱰᱟᱭᱮᱫ ᱛᱟᱦᱮᱸᱫ ᱡᱮ ᱥᱟᱹᱨᱤ ᱩᱛᱟᱹᱨ ᱫᱚ ᱟᱵᱚ ᱥᱟᱱᱛᱟᱲ ᱦᱚᱲ ᱦᱚᱯᱚᱱ ᱠᱚᱫᱚ ᱥᱟᱹᱨᱤ ᱠᱟᱛᱷᱟ ᱜᱮᱵᱚᱱ ᱨᱚᱲ ᱛᱟᱦᱮᱱᱟ, ᱮᱲᱮ ᱠᱟᱛᱷᱟ ᱨᱚᱲ ᱫᱚ ᱵᱟᱝᱵᱚᱱ ᱵᱟᱲᱟᱭ ᱛᱟᱦᱮᱸᱫ᱾ ᱟᱫᱚ ᱱᱟᱦᱟᱜ ᱫᱚ ᱟᱹᱰᱤ ᱟᱭᱢᱟ ᱡᱟᱹᱛ ᱠᱚ ᱛᱟᱞᱟᱨᱮ ᱥᱚᱞᱚᱢ ᱞᱚᱴᱚᱢ ᱠᱟᱛᱮᱫ ᱟᱹᱰᱤ ᱥᱚᱢᱚᱭ ᱟᱵᱚ ᱦᱚᱸ ᱟᱵᱚ ᱛᱟᱞᱟᱨᱮ ᱟᱵᱚᱣᱟᱜ ᱥᱟᱹᱨᱤᱭᱟᱜ ᱵᱟᱵᱚᱱ ᱥᱟᱵ ᱫᱚᱦᱚ ᱫᱟᱲᱮᱭᱟᱜ ᱠᱟᱱᱟ᱾ ᱢᱮᱱᱠᱷᱟᱱ ᱟᱵᱚ ᱫᱚ ᱥᱟᱹᱨᱤᱭᱟᱜ ᱫᱷᱟᱹᱨᱛᱤ ᱡᱟᱦᱟᱸ ᱥᱮᱫ ᱛᱮ ᱟᱹᱪᱩᱨᱚᱜ ᱠᱟᱱ ᱫᱚ ᱥᱟᱹᱨᱭᱟᱹᱲ ᱡᱟᱦᱟᱸ ᱠᱟᱱᱟ, ᱚᱱᱟ ᱞᱮᱠᱟ ᱛᱮᱜᱮ ᱟᱵᱚ ᱫᱚ ᱥᱟᱹᱨᱤ ᱫᱷᱚᱨᱚᱢ ᱪᱮᱛᱟᱱ ᱨᱮ ᱱᱤᱛᱚᱜ ᱦᱚᱸ ᱯᱟᱹᱛᱭᱟᱹᱣ ᱢᱮᱱᱟᱜ ᱟᱠᱟᱫ ᱵᱚᱱᱟ᱾ ᱟᱨ ᱱᱚᱜᱼᱚᱭ ᱟᱵᱚ ᱵᱚᱱ ᱧᱮᱞᱟ ᱟᱵᱚᱣᱟᱜ ᱟᱨᱦᱚᱸ ᱡᱟᱦᱟᱸ ᱵᱳᱭᱥᱤᱥᱴᱚ ᱠᱚ ᱢᱮᱱᱟᱜᱼᱟ, ᱟᱵᱚ ᱥᱟᱱᱛᱟᱲ ᱦᱚᱲ ᱦᱚᱯᱚᱱᱟᱜ ᱡᱟᱦᱟᱸ ᱧᱩᱛᱩᱢ, ᱡᱟᱦᱟᱸ ᱫᱚ ᱜᱤᱫᱽᱨᱟᱹ ᱦᱚᱭᱚ ᱨᱩᱣᱟᱹᱲ ᱠᱚᱣᱟ ᱵᱚᱱ, ᱡᱟᱦᱟᱸ ᱫᱚ ᱢᱟᱱᱮ ᱩᱵ ᱵᱚᱱ ᱟᱬᱜᱚᱭ ᱛᱟᱠᱚᱣᱟ, ᱦᱮᱸ ᱥᱮ, ᱢᱮᱫ ᱵᱚᱱ ᱦᱟᱞᱟᱝ ᱛᱟᱠᱚᱣᱟ, ᱵᱩᱠᱟᱹ ᱠᱚᱵᱚᱱ ᱛᱚᱠᱟᱭ ᱛᱟᱠᱚᱣᱟ 7 ᱢᱟᱦᱟ ᱨᱮ᱾ ᱚᱱᱠᱟᱜᱮ ᱚᱸᱰᱮ ᱦᱚᱸᱵᱚᱱ ᱧᱮᱞᱟ ᱡᱟᱦᱟᱸ ᱦᱤᱞᱳᱜ ᱠᱚ ᱪᱷᱟᱹᱴᱭᱟᱹᱨᱮᱭᱟ, ᱧᱩᱛᱩᱢ ᱠᱚ ᱯᱟᱥᱱᱟᱣᱟ, ᱡᱟᱦᱟᱸ ᱫᱚ ᱩᱱᱤ ᱫᱚ ᱜᱚᱲᱚᱢ ᱦᱟᱲᱟᱢ, ᱠᱚᱲᱟ ᱜᱤᱫᱽᱨᱟᱹ ᱠᱷᱟᱱ ᱜᱚᱲᱚᱢ ᱦᱟᱲᱟᱢ ᱟᱨ ᱢᱟᱹᱭ ᱜᱤᱫᱽᱨᱟᱹ ᱠᱷᱟᱱ ᱫᱚ ᱜᱚᱲᱚᱢ ᱟᱭᱳᱣᱟᱜ ᱧᱩᱛᱩᱢ᱾ ᱟᱨᱦᱚᱸ ᱚᱸᱰᱮ ᱵᱚᱱ ᱧᱮᱞᱟ, ᱡᱩᱫᱤ ᱚᱱᱟ ᱠᱷᱚᱱ ᱢᱤᱫᱴᱟᱝ ᱠᱷᱚᱱ ᱵᱟᱨᱭᱟ ᱥᱟᱸᱜᱮᱜ ᱟᱠᱚ ᱠᱚᱲᱟ ᱜᱤᱫᱽᱨᱟᱹ, ᱛᱟᱦᱚᱞᱮ ᱩᱱ ᱚᱠᱛᱚ ᱫᱚ ᱟᱹᱠᱤᱱ ᱵᱟᱞᱟᱭᱟ, ᱡᱟᱦᱟᱸ ᱫᱚ ᱢᱟᱢᱟ ᱫᱟᱫᱩᱣᱟᱜ ᱧᱩᱛᱩᱢ ᱦᱚᱸᱠᱚ ᱮᱢᱟᱭᱟ᱾ ᱠᱩᱲᱤ ᱜᱤᱫᱽᱨᱟᱹ ᱵᱟᱨᱭᱟ ᱠᱤᱱ ᱦᱩᱭ ᱞᱮᱱᱠᱷᱟᱱ ᱢᱟᱢᱟ ᱟᱭᱳᱣᱟᱜ ᱧᱩᱛᱩᱢ, ᱚᱱᱟ ᱵᱟᱞᱟᱭᱟ ᱛᱟᱞᱟᱨᱮ ᱱᱚᱜᱼᱚ ᱱᱚᱝᱠᱟ ᱟᱵᱚᱣᱟᱜ ᱢᱤᱫᱴᱤᱡ ᱩᱯᱨᱩᱢ ᱡᱟᱦᱟᱸ ᱢᱮᱱᱟᱜ ᱛᱟᱵᱚᱱᱟ, ᱱᱚᱜᱼᱚ ᱱᱚᱣᱟ ᱠᱚᱫᱚ ᱮᱠᱫᱚᱢ ᱥᱟᱹᱨᱤᱭᱟᱜ ᱠᱟᱱᱟ᱾ ᱱᱚᱜᱼᱚ ᱥᱟᱹᱨᱤ ᱪᱮᱛᱟᱱ ᱨᱮᱜᱮ ᱟᱵᱚ ᱫᱚ ᱢᱮᱱᱟᱜ ᱟᱠᱟᱫ ᱵᱚᱱᱟ᱾ ᱚᱱᱟ ᱛᱮᱜᱮ ᱟᱵᱚᱣᱟᱜ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱜᱮ ᱠᱟᱱᱟ᱾ ᱢᱩᱪᱟᱹᱫ ᱨᱮ ᱞᱟᱝ ᱦᱤᱡᱩᱜ ᱠᱟᱱᱟ᱾ ᱢᱩᱪᱟᱹᱫ ᱨᱮ ᱱᱚᱣᱟ ᱜᱤᱧ ᱞᱟᱹᱭᱟ, ᱱᱚᱜᱼᱚᱭ ᱜᱨᱟᱥ ᱨᱩᱴ ᱨᱮᱯᱮ ᱯᱟᱲᱦᱟᱣᱮᱫ ᱠᱚ ᱛᱟᱵᱚᱱᱟ, ᱚᱞᱪᱤᱠᱤ ᱥᱮᱪᱮᱫ ᱟᱠᱚ ᱠᱟᱱᱟ ᱯᱮ, ᱚᱱᱟ ᱥᱩᱫᱷᱩ ᱟᱛᱳ ᱚᱲᱟᱜ ᱥᱩᱢᱩᱝ ᱨᱮᱫᱚ ᱵᱟᱹᱱᱩᱜ ᱟᱠᱟᱫᱟ, ᱫᱮᱥ ᱵᱤᱫᱮᱥ ᱜᱚᱴᱟ ᱫᱤᱥᱚᱢ ᱨᱮ ᱪᱷᱟᱲᱟᱣ ᱟᱠᱟᱱᱟ᱾ ᱟᱢ ᱪᱮᱫ ᱞᱮᱠᱟᱢ ᱟᱸᱜᱚᱪ ᱧᱟᱢ ᱮᱫᱟ? ᱵᱟᱝ, ᱟᱫᱚ ᱱᱚᱜᱼᱚᱭ ᱡᱟᱦᱟᱸ ᱱᱤᱛᱚᱜ ᱟᱵᱚ ᱟᱹᱰᱤ ᱟᱭᱢᱟ ᱦᱚᱲᱜᱮ ᱱᱚᱣᱟ ᱠᱚ ᱵᱟᱵᱚᱱ ᱵᱟᱲᱟᱭᱟ ᱡᱮ ᱟᱵᱚᱣᱟᱜ ᱱᱚᱜᱼᱚᱭ ᱡᱮ ᱥᱟᱱᱛᱟᱲᱤ ᱯᱟᱹᱨᱥᱤ, ᱡᱟᱦᱟᱸ ᱫᱚ ᱵᱤᱥᱮᱥ ᱠᱟᱭᱛᱮ ᱞᱟᱹᱭ ᱜᱟᱱᱚᱜᱼᱟ ᱱᱤᱛᱚᱜ ᱫᱚ ᱢᱟᱱᱮ ᱯᱚᱥᱪᱤᱢ ᱵᱟᱝᱞᱟ ᱥᱩᱢᱩᱝ ᱫᱚ ᱵᱟᱝ, ᱥᱟᱨᱟ ᱫᱷᱟᱹᱨᱛᱤ ᱨᱮᱜᱮ ᱱᱚᱣᱟ ᱥᱟᱱᱛᱟᱲᱤ ᱯᱟᱹᱨᱥᱤ ᱢᱟᱱᱮ ᱠᱚᱞᱮᱡᱽ, ᱤᱭᱩᱱᱤᱵᱷᱟᱨᱥᱤᱴᱤ ᱠᱚᱨᱮ ᱯᱟᱲᱦᱟᱣᱮᱫ ᱠᱚ ᱛᱟᱵᱚᱱᱟᱠᱚ ᱜᱚᱨᱢᱮᱱᱴ ᱞᱮᱠᱟᱛᱮ, ᱢᱮᱱᱫᱚ ᱥᱚᱨᱠᱟᱨᱤ ᱞᱮᱠᱟᱛᱮ᱾ ᱟᱫᱚ ᱱᱚᱣᱟ ᱫᱚ ᱱᱚᱝᱠᱟ ᱠᱟᱱᱟ, ᱱᱤᱛᱚᱜ ᱡᱟᱦᱟᱸ ᱟᱵᱚᱣᱟᱜ ᱫᱟᱢᱤ ᱫᱟᱢᱤ ᱯᱚᱨᱤᱠᱠᱷᱟ ᱠᱚ, ᱡᱮᱢᱚᱱ ᱫᱚ ᱟᱵᱚ ᱥᱟᱱᱛᱟᱲᱤ ᱛᱮ IAS, IPS, WBCS, ᱡᱮᱢᱚᱱ ᱱᱚᱜᱼᱚᱭ ᱠᱚᱞᱮᱡᱽ ᱤᱭᱟᱹ ᱠᱚᱨᱮ, ᱢᱟᱱᱮ ᱱᱮᱴ ᱥᱮᱴ ᱱᱚᱣᱟ ᱠᱚᱨᱮ ᱫᱩᱲᱩᱵ ᱜᱟᱱᱚᱜ ᱠᱟᱱ ᱫᱚ, ᱦᱮᱸ ᱥᱮ? ᱟᱫᱚ ᱱᱚᱜᱼᱚ ᱱᱚᱣᱟ ᱠᱚ ᱠᱟᱛᱷᱟ ᱟᱵᱚ ᱟᱹᱣᱨᱤ ᱵᱚᱱ ᱵᱟᱰᱟᱭ ᱛᱮ, ᱢᱟᱱᱮ ᱟᱵᱚ ᱟᱛᱳ ᱚᱲᱟᱜ ᱫᱤᱥᱚᱢ ᱨᱮ ᱢᱟᱱᱮ ᱵᱟᱵᱚᱱ ᱵᱩᱡᱽ ᱫᱟᱲᱮᱭᱟᱜ ᱠᱟᱱᱟ᱾ ᱢᱮᱱᱠᱷᱟᱱ ᱟᱵᱚ ᱡᱮ ᱥᱟᱨᱟ ᱫᱷᱟᱹᱨᱛᱤ ᱨᱮ ᱡᱟᱦᱟᱸ ᱫᱚ ᱢᱤᱫᱴᱤᱡ ᱱᱚᱣᱟ ᱡᱟᱦᱟᱸ ᱤᱭᱩᱱᱤᱠᱳᱰ ᱢᱮᱱᱟᱜᱼᱟ, ᱱᱤᱛᱚᱜ ᱢᱤᱫᱴᱤᱡ ᱢᱟᱨᱟᱝ ᱠᱟᱛᱷᱟ ᱫᱚ ᱦᱩᱭᱩᱜ ᱠᱟᱱᱟ, ᱟᱵᱚ ᱡᱩᱣᱟᱹᱱ ᱠᱚᱴᱷᱮᱱ ᱱᱤᱭᱟᱹᱜᱤᱧ ᱱᱮᱦᱚᱨᱚᱜᱼᱟ, ᱟᱯᱮ ᱠᱟᱹᱡ ᱢᱳᱵᱟᱭᱤᱞ ᱠᱚᱯᱮ ᱥᱟᱨᱪ ᱞᱮᱠᱷᱟᱱ ᱜᱮᱯᱮ ᱵᱟᱰᱟᱭ ᱫᱟᱲᱮᱭᱟᱜ ᱛᱟᱵᱚᱱᱟ ᱪᱮᱫ ᱞᱮᱠᱟ ᱫᱷᱟᱹᱨᱛᱤ ᱨᱮ ᱢᱟᱱᱮ ᱫᱚᱥᱟᱨ ᱴᱷᱟᱶ ᱨᱮ ᱢᱮᱱᱟᱜᱼᱟ᱾ ᱢᱟᱱᱮ ᱡᱟᱦᱟᱱᱟᱜ ᱯᱟᱹᱨᱥᱤ ᱜᱮᱢ ᱨᱚᱲ, ᱚᱞᱪᱤᱠᱤ ᱛᱮ ᱚᱞ ᱢᱮ, ᱮᱠᱫᱚᱢ ᱴᱷᱟᱱ ᱢᱟᱱ ᱵᱩᱴᱟᱹ ᱥᱟᱺᱦᱤᱡ ᱮᱠᱫᱚᱢ ᱚᱞ ᱨᱟᱠᱟᱵᱼᱟ᱾ ᱵᱤᱜᱽᱜᱟᱱᱤ ᱠᱚᱠᱚ ᱞᱟᱹᱞᱟᱹᱭ ᱠᱟᱱᱟ ᱡᱟᱦᱟᱸ ᱠᱟᱛᱷᱟ᱾ ᱦᱮᱸ, ᱱᱚᱣᱟ ᱠᱚ ᱟᱵᱚ ᱵᱚᱱ ᱥᱟᱨᱪ ᱞᱮᱠᱷᱟᱱ ᱜᱮᱵᱚᱱ ᱧᱟᱢᱟ᱾ ᱟᱨ ᱱᱚᱣᱟ ᱞᱮᱠᱟᱛᱮ ᱤᱧ ᱫᱩᱧ ᱢᱮᱱᱟ, ᱟᱵᱚ ᱡᱟᱛᱮ ᱥᱟᱱᱛᱟᱲᱤ ᱯᱟᱹᱨᱥᱤ ᱚᱞᱪᱤᱠᱤ ᱛᱟᱞᱟ ᱛᱮᱵᱚᱱ ᱪᱟᱨᱪᱟᱣ ᱢᱟ᱾ ᱟᱨ ᱱᱚᱜᱼᱚᱭ ᱥᱟᱱᱛᱟᱲ ᱦᱚᱲ ᱦᱚᱯᱚᱱ ᱵᱚᱱ ᱞᱟᱦᱟ ᱤᱫᱤᱜ ᱠᱟᱱ ᱜᱮᱭᱟ ᱟᱨ ᱵᱚᱱ ᱞᱟᱦᱟᱜ ᱜᱮᱭᱟ, ᱱᱤᱭᱟᱹ ᱜᱮ ᱟᱥᱤᱧ ᱫᱚᱦᱚᱭᱟ᱾ ᱢᱟ ᱥᱟᱨᱦᱟᱣ ᱜᱚᱢᱠᱮ, ᱢᱟ ᱡᱚᱦᱟᱨ ᱜᱮ᱾ ᱡᱚᱦᱟᱨ ᱜᱮ᱾